ᱱᱩᱭ ᱫᱚ ᱰᱮᱱᱥ ᱢᱟᱥᱴᱟᱨᱟᱱᱤ, ᱱᱩᱠᱤᱱ ᱵᱟᱨᱭᱟ ᱫᱚ ᱥᱴᱩᱰᱮᱱᱴ᱾ ᱪᱚᱞᱚ᱾ ᱪᱚᱞᱚ, ᱨᱮᱰᱤ? ᱟᱨᱮ ᱵᱟᱯ ᱨᱮ, ᱯᱩᱨᱟ ᱯᱷᱟᱴᱟᱯᱷᱟᱴᱤ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱜᱼᱟ ᱞᱤᱧ᱾ ᱟᱨ ᱥᱮᱛᱟᱜ ᱥᱮᱛᱟᱜ ᱠᱷᱚᱱ ᱜᱮ, ᱟᱨ ᱱᱩᱭ ᱧᱮᱞ ᱫᱟᱲᱮᱭᱟᱜ ᱠᱟᱱᱟ ᱯᱮ, ᱮᱠᱷᱚᱱ ᱛᱤᱨᱮ ᱵᱨᱟᱥ ᱪᱟᱵᱟ ᱠᱟᱭ, ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟᱭ᱾ ᱛᱚ ᱵᱨᱟᱥ ᱞᱟᱹᱜᱤᱫ ᱪᱟᱞᱟᱜ ᱠᱟᱱᱟᱭ ᱡᱚᱸᱫᱽᱨᱟ᱾ ᱡᱟᱹᱯᱤᱫ ᱠᱷᱚᱱ ᱵᱮᱨᱮᱫ ᱟᱠᱟᱱᱟᱹᱧ᱾ ᱟᱨ ᱡᱚᱛᱚ ᱦᱚᱲ ᱠᱚ ᱢᱮᱱᱟᱜ ᱠᱚᱣᱟ, ᱚᱱᱟ ᱫᱮᱠᱷᱟᱭ ᱯᱮ ᱤᱧ ᱚᱠᱚᱭ ᱠᱚ ᱪᱮᱫ ᱠᱚ ᱪᱤᱠᱟᱹᱭᱮᱫᱼᱟ ᱠᱚ᱾ ᱦᱳᱭ᱾ ᱟᱨ ᱱᱩᱭ ᱫᱚ ᱠᱟᱹᱴᱤᱡ ᱵᱤᱡᱤ ᱫᱷᱟᱨᱟ ᱜᱮᱭᱟᱭ, ᱵᱩᱡᱷᱟᱹᱣ ᱫᱟᱲᱮᱭᱟᱜ ᱠᱟᱱᱟ ᱯᱮ᱾ ᱡᱟᱦᱟᱱᱟᱜ ᱜᱮ ᱞᱟᱜᱟᱜ ᱠᱟᱱᱟ, ᱫᱚᱠᱟᱱ ᱵᱟᱨ ᱵᱟᱨ ᱵᱷᱮᱡᱟᱭ ᱠᱟᱹᱱᱟᱹᱧ, ᱦᱤᱡᱩᱜ ᱠᱟᱱᱟᱭ, ᱥᱮᱱᱚᱜ ᱠᱟᱱᱟᱭ, ᱦᱤᱡᱩᱜ ᱠᱟᱱᱟᱭ, ᱥᱮᱱᱚᱜ ᱠᱟᱱᱟᱭ᱾ ᱛᱚ ᱩᱱᱤ ᱠᱟᱹᱴᱤᱡ ᱵᱤᱡᱤ ᱫᱷᱟᱨᱟ ᱜᱮᱭᱟᱭ, ᱛᱚ ᱩᱱᱤ ᱫᱚ ᱵᱟᱵᱚᱱ ᱰᱤᱥᱴᱟᱵᱮᱭᱟ᱾ ᱟᱨ ᱚᱠᱚᱭ ᱠᱚ ᱪᱮᱫ ᱠᱚ ᱪᱤᱠᱟᱹᱭᱟ ᱫᱮᱠᱷᱟᱭ ᱯᱮ᱾ ᱮᱢᱟᱨᱡᱮᱱᱥᱤ ᱵᱷᱟᱜᱤ ᱜᱮ ᱪᱟᱹᱞᱩᱜ ᱠᱟᱱᱟ᱾ ᱦᱳᱭ᱾ ᱟᱨ ᱯᱩᱨᱟᱹ ᱠᱟᱨᱮᱱᱴ ᱪᱟᱞᱟᱣ ᱟᱠᱟᱱᱟ ᱱᱤᱛᱚᱜ, ᱵᱮᱡᱡᱚᱛᱤ ᱦᱩᱭᱩᱜ ᱠᱟᱱᱟ ᱯᱩᱨᱟᱹ᱾ ᱦᱚᱞᱟ ᱠᱷᱚᱱ ᱠᱟᱨᱮᱱᱴ ᱪᱟᱞᱟᱜ ᱠᱟᱱᱟ, ᱱᱤᱛᱚᱜ ᱱᱚᱰᱮ ᱡᱚᱢ ᱠᱚ ᱫᱩᱲᱩᱵ ᱟᱠᱟᱱᱟ ᱠᱚ᱾ ᱟᱨ ᱱᱩᱭᱟᱜ ᱢᱮᱜᱤ, ᱥᱤᱢᱯᱚᱞ ᱢᱮᱜᱤ᱾ ᱟᱨ ᱢᱟᱢᱟ ᱫᱚ ᱱᱤᱛᱚᱜ ᱱᱤᱭᱩᱡᱽ ᱥᱮ? ᱪᱮᱫ? ᱪᱮᱫ ᱧᱮᱞᱮᱜᱼᱟ? ᱧᱮᱞᱮᱜ ᱤᱧ ᱟᱹᱫᱤᱵᱟᱹᱥᱤ ᱥᱚᱨᱵᱚᱥᱨᱮᱥᱴᱷᱚ ᱥᱤᱠᱠᱷᱤᱛᱚ᱾ ᱟᱪᱪᱷᱟ, ᱟᱢ ᱫᱚ? ᱢᱳᱵᱟᱭᱤᱞ ᱥᱟᱵ ᱠᱟᱛᱮ ᱧᱮᱞᱮᱫ ᱛᱟᱦᱮᱸᱫ᱾ ᱢᱳᱵᱟᱭᱤᱞ ᱮᱢ ᱧᱮᱞᱮᱫ, ᱵᱟᱢ ᱧᱮᱞ ᱟᱠᱟᱫᱟ? ᱟᱨ ᱱᱩᱭ ᱫᱚ ᱱᱤᱛᱚᱜ ᱵᱨᱟᱥ ᱪᱟᱹᱞᱩ ᱟᱠᱟᱫᱟᱭ, ᱮᱠᱷᱚᱱᱳ ᱵᱨᱟᱥ ᱵᱟᱝ ᱠᱚᱨᱟᱣ ᱟᱠᱟᱫᱟᱭ᱾ ᱛᱚ ᱪᱚᱞᱚ, ᱢᱟᱹᱭ ᱫᱚ ᱵᱚᱞᱚᱭᱮᱱᱟᱭ᱾ ᱛᱚ ᱟᱞᱮ ᱡᱷᱚᱛᱚ ᱦᱚᱲ ᱢᱮᱥᱟ ᱠᱟᱛᱮ ᱠᱟᱹᱴᱤᱡ ᱜᱚᱞᱯᱚᱭᱮᱫ ᱞᱮ, ᱚᱱᱟᱛᱮ ᱵᱷᱤᱰᱤᱭᱳ ᱵᱮᱥ ᱞᱮᱠᱟ ᱥᱩᱴ ᱵᱟᱝ ᱜᱟᱱᱚᱜ ᱠᱟᱱᱟ᱾ ᱛᱚ ᱠᱟᱹᱴᱤᱡ ᱠᱟᱹᱴᱤᱡ ᱥᱮᱭᱟᱨᱮᱫ ᱯᱮᱭᱟᱞᱤᱧ ᱱᱟ, ᱡᱟ ᱡᱟ ᱠᱚᱨᱟᱣᱮᱫ ᱞᱤᱧ᱾ ᱠᱤᱪᱷᱩ ᱜᱷᱟᱹᱲᱤᱡ ᱯᱚᱨᱮ ᱜᱮ ᱢᱟᱢᱤ ᱟᱨ ᱢᱟᱢᱩ ᱫᱚ ᱥᱮᱱᱚᱜ ᱟᱹᱠᱤᱱ ᱱᱟᱦᱟᱜ ᱵᱟᱨᱤᱯᱟᱫᱟ ᱞᱟᱹᱜᱤᱫ, ᱟᱨ ᱟᱞᱮ ᱯᱮ ᱦᱚᱲ ᱫᱚ ᱛᱟᱦᱮᱱᱟᱞᱮ ᱱᱟᱦᱟᱜ᱾ ᱟᱞᱮ ᱯᱮ ᱦᱚᱲᱟᱜ ᱟᱞᱜᱟ ᱢᱤᱫᱴᱟᱝ ᱯᱞᱮᱱ ᱢᱮᱱᱟᱜᱼᱟ, ᱚᱱᱟ ᱦᱚᱸ ᱡᱷᱚᱛᱚ ᱫᱮᱠᱷᱟ ᱯᱮᱭᱟᱹᱧ ᱱᱟᱦᱟᱜ᱾ ᱛᱚ ᱱᱤᱛᱚᱜ ᱠᱷᱚᱱ ᱢᱩᱪᱟᱹᱫ ᱫᱷᱟᱹᱵᱤᱡ ᱵᱞᱚᱜ ᱴᱟ ᱠᱚᱱᱴᱤᱱᱤᱭᱩ ᱛᱟᱦᱮᱱ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱢᱟᱹᱭ ᱛᱤᱠᱤᱱ ᱴᱷᱮᱱ, ᱵᱷᱟᱜᱽᱱᱤ ᱛᱤᱠᱤᱱ ᱴᱷᱮᱱ, ᱡᱟᱶᱟᱭ ᱛᱤᱠᱤᱱ ᱴᱷᱮᱱ ᱥᱮᱴᱮᱨ ᱦᱩᱭ ᱠᱟᱱᱟ ᱵᱟᱞᱮᱥᱚᱨ ᱨᱮ᱾ ᱟᱹᱰᱤ ᱫᱤᱱ ᱨᱮᱱᱟᱜ ᱥᱚᱯᱱᱚ ᱢᱤᱫᱴᱟᱝ ᱯᱩᱨᱚᱱᱚᱜ ᱠᱟᱱᱟ᱾ ᱫᱤᱨᱜᱷᱚ 14 ᱵᱚᱪᱷᱚᱨ, 15 ᱵᱚᱪᱷᱚᱨ ᱯᱚᱨ ᱯᱷᱩᱴᱵᱚᱞ ᱴᱩᱨᱱᱟᱢᱮᱱᱴ ᱥᱟᱵ ᱦᱩᱭ ᱠᱟᱱᱟ᱾ ᱚᱱᱟᱨᱮ ᱢᱟᱢᱚᱣᱟᱜ ᱮᱱᱮᱡ ᱧᱮᱞ ᱞᱟᱹᱜᱤᱫ ᱛᱮ ᱱᱩᱠᱩ ᱫᱚᱢᱮ ᱮᱠᱥᱟᱭᱤᱴᱢᱮᱱᱴ ᱨᱮ ᱢᱮᱱᱟᱜ ᱠᱚᱣᱟ ᱮᱠᱫᱚᱢ᱾ ᱢᱟᱢᱚ ᱵᱟᱭ ᱫᱟᱹᱲ ᱫᱟᱲᱮᱭᱟᱜᱼᱟ, ᱵᱟᱭ ᱛᱷᱤᱭᱟᱹ ᱫᱟᱲᱮᱭᱟᱜᱼᱟ, ᱚᱱᱟ ᱠᱷᱟᱹᱛᱤᱨ ᱛᱮ ᱥᱟᱨᱟ ᱜᱷᱟᱹᱲᱤᱡ ᱠᱚ ᱩᱰᱨᱟᱹᱣᱮᱫ ᱞᱤᱧᱟ᱾ ᱫᱮᱠᱷᱟ ᱡᱟᱠ, ᱱᱩᱠᱩ ᱞᱤᱧ ᱨᱟᱹᱥᱠᱟᱹ ᱦᱚᱪᱚ ᱫᱟᱲᱮᱭᱟᱠᱚᱣᱟ ᱥᱮ ᱵᱟᱝᱟ᱾ ᱢᱤᱫᱴᱟᱝ ᱜᱟᱱ ᱫᱚ ᱢᱟᱢᱟᱭ ᱛᱷᱤᱭᱟᱹ ᱜᱚᱞ ᱜᱮᱭᱟ ᱱᱟᱜ᱾ ᱦᱮᱸ᱾ ᱞᱟᱹᱭ ᱢᱮ ᱟᱢᱟᱜ ᱵᱟᱵᱟ ᱮᱠᱥᱯᱤᱨᱤᱭᱮᱱᱥ, ᱵᱟᱵᱟ ᱮᱠᱥᱯᱤᱨᱤᱭᱮᱱᱥ ᱨᱮ ᱞᱟᱹᱭ ᱢᱮ ᱡᱮ ᱯᱷᱩᱴᱵᱚᱞ ᱠᱷᱮᱞ ᱱᱤᱭᱮ᱾ ᱡᱟᱹᱱᱤ ᱵᱟᱵᱟ ᱢᱟ ᱫᱚᱢᱮ ᱞᱟᱹᱭ ᱜᱮᱭᱟᱭ, ᱠᱷᱮᱞ ᱜᱮᱭᱟᱭ, ᱵᱟᱹᱧ ᱧᱮᱞ ᱠᱟᱫᱮᱭᱟ ᱛᱤᱥᱚᱜ ᱠᱷᱮᱞ᱾ ᱧᱮᱞᱤᱧ ᱱᱟᱜ ᱪᱮᱫ ᱞᱮᱠᱟ ᱠᱷᱮᱞᱮ᱾ ᱦᱳᱭ, ᱮᱠᱪᱩᱭᱮᱞᱤ ᱟᱞᱮ ᱦᱚᱸ ᱯᱩᱨᱟᱹ ᱮᱠᱥᱟᱭᱤᱴᱢᱮᱱᱴ ᱨᱮ ᱢᱮᱱᱟᱜ ᱞᱮᱭᱟ᱾ ᱱᱩᱭ ᱦᱚᱸ ᱥᱟᱨᱯᱨᱟᱭᱤᱡᱽ ᱠᱟᱛᱮ ᱦᱮᱡ ᱟᱠᱟᱱᱟ, ᱛᱚ ᱡᱷᱚᱛᱚ ᱢᱟᱢᱚ ᱛᱟᱹᱠᱤᱱᱟᱜ ᱜᱮ ᱢᱮᱪ ᱧᱮᱞ ᱜᱮ ᱦᱮᱡ ᱟᱠᱟᱱᱟᱞᱮ᱾ ᱥᱟᱶᱛᱮ ᱦᱟᱹᱱᱤ ᱚᱠᱚᱭ ᱡᱮ ᱤᱨᱤᱞ ᱠᱚᱲᱟ ᱛᱤᱧ, ᱩᱱᱤ ᱦᱚᱸ ᱠᱷᱮᱞᱳ ᱞᱟᱹᱜᱤᱫ ᱱᱟᱦᱟᱜ, ᱵᱟᱨᱭᱟ ᱦᱤᱡᱩᱜ ᱠᱟᱱᱟ ᱠᱤᱱ, ᱩᱱᱠᱤᱱ ᱦᱚᱸ ᱠᱷᱮᱞᱳ ᱜᱮᱭᱟ ᱠᱤᱱ᱾ ᱟᱨ ᱟᱞᱮ ᱫᱚ ᱪᱤᱭᱟᱨ ᱞᱤᱰᱟᱨᱥ ᱠᱟᱱᱟᱞᱮ, ᱟᱞᱮ ᱫᱚ ᱡᱷᱚᱛᱚ ᱛᱷᱟᱭᱚᱜ ᱞᱟᱹᱜᱤᱫ ᱪᱟᱞᱟᱜ ᱠᱟᱱᱟᱞᱮ ᱱᱟᱦᱟᱜ᱾ ᱟᱨ ᱱᱩᱭ ᱫᱚ ᱤᱯᱤ ᱡᱚᱢ ᱦᱚᱪᱚᱭᱮ ᱠᱟᱱᱟ ᱠᱚ᱾ ᱵᱮᱪᱟᱨᱟ ᱯᱮᱥᱮᱱᱴ ᱫᱟᱲᱮ ᱵᱟᱹᱪᱩᱜ ᱛᱟᱭᱟ, ᱰᱟᱭᱮᱴ ᱨᱮ ᱢᱮᱱᱟᱭᱟ ᱛᱚ, ᱫᱟᱲᱮ ᱠᱚ ᱵᱟᱹᱪᱩᱜ ᱛᱟᱭᱟ ᱱᱤᱛᱚᱜ᱾ ᱟᱞᱮ ᱫᱚ ᱱᱟᱦᱟᱜ ᱱᱤᱛᱚᱜ ᱰᱮᱨᱤ ᱛᱮ ᱪᱟᱞᱟᱜ ᱟᱞᱮ, ᱟᱞᱮ ᱫᱚ ᱜᱟᱯᱟ ᱪᱟᱞᱟᱜ ᱟᱞᱮ᱾ ᱟᱞᱮᱭᱟᱜ ᱫᱚ ᱠᱟᱹᱴᱤᱡ ᱪᱩᱞᱩᱝ ᱛᱮᱦᱮᱧ ᱠᱟᱹᱢᱤ ᱠᱚ ᱢᱮᱱᱟᱜ ᱛᱟᱞᱮᱭᱟ, ᱠᱟᱹᱴᱤᱡ ᱪᱩᱞᱩᱝ ᱯᱨᱳᱜᱨᱟᱢ ᱠᱚ ᱢᱮᱱᱟᱜ ᱛᱟᱞᱮᱭᱟ, ᱟᱞᱮ ᱫᱚ ᱚᱱᱟ ᱠᱚ ᱮᱴᱮᱱᱰ ᱵᱟᱲᱟ ᱠᱟᱛᱮ ᱜᱮ ᱥᱮᱱᱚᱜ ᱟᱞᱮ᱾ ᱟᱨ ᱩᱱᱠᱤᱱ ᱡᱮ ᱵᱟᱹᱵᱩ ᱛᱟᱹᱠᱤᱱ ᱦᱤᱡᱩᱜ ᱠᱟᱱᱟ ᱠᱤᱱ, ᱩᱱᱠᱤᱱ ᱫᱚ ᱱᱟᱦᱟᱜ ᱛᱮᱦᱮᱧ ᱜᱮ ᱪᱟᱞᱟᱜ ᱟᱹᱠᱤᱱ᱾ ᱟᱞᱮ ᱫᱚ ᱛᱟᱨ ᱫᱚᱥᱟᱨ ᱦᱤᱞᱳᱜ ᱪᱟᱞᱟᱜ ᱟᱞᱮ, ᱢᱟᱱᱮ ᱜᱟᱯᱟ ᱪᱟᱞᱟᱜ ᱟᱞᱮ ᱱᱟᱦᱟᱜ, ᱯᱩᱨᱟᱹ ᱥᱚᱭ ᱥᱚᱭ ᱨᱮ ᱫᱮᱠᱷᱟᱣ ᱯᱮᱭᱟᱞᱮ ᱱᱟᱦᱟᱜ᱾ ᱢᱟᱢᱚ ᱡᱮᱱᱛᱤ ᱞᱟᱹᱭ ᱠᱮᱜᱼᱟ ᱠᱤᱱ ᱡᱮ ᱯᱷᱩᱴᱵᱚᱞ ᱱᱟᱦᱟᱜ ᱩᱱᱠᱤᱱ ᱜᱮ ᱠᱷᱮᱞᱳᱭᱟᱠᱤᱱ᱾ ᱟᱞᱮ ᱦᱚᱸ ᱤᱧ ᱛᱤᱥ ᱦᱚᱸ ᱵᱟᱝ ᱧᱮᱞ ᱟᱠᱟᱫᱟᱹᱧ, ᱱᱩᱠᱩ ᱫᱚ, ᱟᱢ ᱧᱮᱞ ᱟᱠᱟᱫ ᱟᱢ ᱥᱮ ᱵᱟᱝ? ᱵᱟᱝ, ᱚᱠᱚᱭ ᱦᱚᱸ ᱵᱟᱞᱮ ᱧᱮᱞ᱾ ᱵᱟᱯᱮ ᱧᱮᱞ ᱟᱠᱟᱫ? ᱛᱟᱦᱚᱞᱮ ᱚᱠᱚᱭ ᱦᱚᱸ ᱵᱟᱠᱚ ᱧᱮᱞ ᱟᱠᱟᱫ ᱠᱚ, ᱠᱷᱟᱹᱞᱤ ᱦᱟᱛᱚᱢ ᱛᱟᱹᱠᱤᱱ ᱜᱮ ᱵᱚᱫᱷᱚᱱ ᱧᱮᱞ ᱟᱠᱟᱫ᱾ ᱟᱹᱵᱤᱱ ᱧᱮᱞ? ᱟᱨ ᱛᱟᱦᱚᱞᱮ ᱚᱠᱚᱭ ᱦᱚᱸ ᱵᱟᱠᱚ ᱧᱮᱞ ᱟᱠᱟᱫ ᱠᱚ, ᱢᱟᱱᱮ ᱯᱩᱨᱟᱹ ᱱᱟᱣᱟ, ᱡᱷᱚᱛᱚ ᱦᱚᱲ ᱜᱮ ᱱᱟᱣᱟ᱾ ᱛᱟᱦᱚᱞᱮ ᱢᱟ ᱛᱟᱦᱚᱞᱮ ᱫᱚ ᱱᱟᱦᱟᱜ ᱚᱠᱚᱭ ᱦᱚᱸ ᱵᱟᱠᱚ ᱧᱮᱞ ᱟᱠᱟᱫ ᱠᱚ, ᱛᱟᱦᱚᱞᱮ ᱡᱷᱚᱛᱚ ᱦᱚᱲ ᱜᱮ ᱱᱟᱦᱟᱜ ᱮᱠᱥᱟᱭᱤᱴᱢᱮᱱᱴ ᱨᱮ ᱢᱮᱱᱟᱜ ᱠᱚᱣᱟ ᱡᱮ ᱢᱟᱢᱚ ᱛᱟᱹᱠᱤᱱ ᱪᱮᱫᱠᱟ ᱠᱷᱮᱞᱳᱭᱟᱠᱚ ᱱᱟᱦᱟᱜ᱾ ᱱᱤᱦᱟᱹᱛᱤ ᱪᱚᱞᱚ, ᱟᱯᱮ ᱦᱚᱸ ᱫᱮᱠᱷᱟᱣ ᱯᱮᱭᱟᱞᱮ, ᱥᱟᱶᱛᱮ ᱟᱞᱮ ᱦᱚᱸ ᱧᱮᱞᱟᱞᱮ᱾ ᱦᱮᱸ, ᱯᱟᱹᱣᱨᱟᱹ ᱠᱚ ᱪᱮᱥ ᱞᱟᱹᱜᱤᱫ ᱠᱚ᱾ ᱱᱤᱛᱚᱜ ᱫᱚ ᱢᱟᱢᱟ ᱟᱨ ᱢᱟᱢᱤ ᱛᱤᱠᱤᱱ ᱥᱮᱱ ᱦᱩᱭ ᱱᱟᱠᱤᱱ᱾ ᱦᱮᱸ᱾ ᱚᱱᱟ ᱠᱷᱟᱹᱛᱤᱨ ᱛᱮ ᱱᱤᱛᱚᱜ ᱛᱟᱦᱮᱸ ᱞᱮᱱ ᱥᱮ, ᱱᱮᱛᱟᱨ ᱫᱚ ᱯᱟᱹᱣᱨᱟᱹ ᱱᱤᱛᱚᱜ ᱦᱟᱹᱴᱤᱧ ᱡᱚᱝᱟᱜ ᱠᱟᱱᱟ ᱠᱚ᱾ ᱱᱤᱛᱚᱜ ᱫᱚ ᱠᱞᱟᱥ ᱦᱩᱭᱩᱜᱼᱟ, ᱠᱞᱟᱥ᱾ ᱟᱨ ᱚᱠᱚᱭ ᱫᱩᱞᱮᱜᱼᱟᱭ, ᱩᱱᱤ ᱯᱩᱨᱟᱹ ᱥᱚᱢᱟᱱ ᱥᱚᱢᱟᱱ ᱮᱢᱮᱫ᱾ ᱦᱮᱸ, ᱩᱱᱤ ᱫᱚ ᱢᱟᱲᱟᱝ ᱮᱠᱥᱯᱤᱨᱤᱭᱮᱱᱥ ᱦᱚᱲ ᱛᱚ᱾ ᱪᱚᱞᱚ᱾ ᱤᱧᱟᱹᱜ ᱯᱮᱠ ᱯᱩᱨᱟᱹ ᱯᱟᱨᱯᱷᱮᱠᱴ ᱵᱮᱱᱟᱣ ᱟᱠᱟᱫ ᱠᱚ᱾ ᱯᱮᱠ ᱮᱠᱫᱚᱢ ᱢᱟᱱᱮ ᱪᱤᱭᱟᱨᱥ᱾ ᱨᱚ ᱧᱩᱭᱮᱫᱼᱟ ᱞᱮ᱾ ᱨᱟᱢ᱾ ᱨᱚ, ᱨᱚ᱾ ᱵᱤᱱᱟᱹ ᱫᱟᱜ ᱛᱮ᱾ ᱮᱠᱥᱯᱨᱮᱥᱚᱱ ᱮᱢ ᱠᱟᱜ ᱢᱮ᱾ ᱱᱤᱭᱟᱹ ᱯᱚᱨᱮ ᱡᱮᱢᱚᱱ ᱠᱚ ᱦᱮᱸ, ᱟᱞᱮ ᱥᱟᱶ ᱢᱮᱪ ᱫᱚ ᱯᱩᱨᱟᱹ ᱫᱚ ᱢᱮᱪᱤᱝᱚᱜ ᱠᱟᱱᱟ᱾ ᱠᱮᱢᱨᱟ ᱥᱟᱢᱱᱟ ᱨᱮ ᱞᱟᱡᱟᱜ ᱠᱟᱱᱟ ᱱᱩᱭ ᱢᱟ᱾ ᱪᱚᱞᱚ, ᱨᱮᱰᱤ? ᱚᱦᱚ᱾ ᱦᱩᱭ ᱟᱠᱟᱱᱟ, ᱦᱩᱭ ᱟᱠᱟᱱᱟ, ᱦᱩᱭ ᱟᱠᱟᱱᱟ᱾ ᱱᱚᱣᱟ ᱦᱮᱱᱟᱝ ᱠᱷᱚᱱ ᱚᱱᱟ ᱯᱩᱨᱟᱹ ᱛᱩᱯᱩᱱ ᱛᱩᱯᱩᱱ ᱛᱮ ᱤᱧ ᱟᱸᱡᱚᱢᱮᱫ ᱛᱟᱦᱮᱱ ᱱᱚᱣᱟ ᱥᱮᱨᱮᱧ᱾ ᱱᱚᱣᱟ᱾ ᱱᱩᱭ ᱫᱚ ᱰᱮᱱᱥ ᱢᱟᱥᱴᱟᱨᱟᱱᱤ ᱟᱨ ᱩᱱᱠᱤᱱ ᱫᱚ ᱴᱨᱮᱱᱟᱨ, ᱥᱤᱠᱷᱟ᱾ ᱥᱴᱩᱰᱮᱱᱴ, ᱥᱴᱩᱰᱮᱱᱴ ᱱᱩᱭ᱾ ᱟᱨ ᱢᱤᱫᱴᱤᱡ ᱫᱚ ᱪᱟᱞᱟᱣ ᱟᱠᱟᱱᱟᱭ, ᱠᱚᱞ ᱦᱮᱡ ᱟᱠᱟᱱ ᱛᱟᱭᱟ᱾ ᱦᱮᱸ? ᱚ ᱦᱚ ᱦᱚ᱾ ᱱᱩᱠᱤᱱ ᱵᱟᱨᱭᱟ ᱫᱚ ᱥᱴᱩᱰᱮᱱᱴ᱾ ᱪᱚᱞᱚ᱾ ᱵᱟᱯ ᱨᱮ, ᱯᱩᱨᱟᱹ ᱯᱷᱟᱴᱟᱯᱷᱟᱴᱤ᱾ ᱵᱟᱝ, ᱵᱟᱝ, ᱵᱮᱥ ᱜᱮ ᱦᱩᱭ ᱟᱠᱟᱱᱟ᱾ ᱮᱠᱫᱚᱢ ᱯᱩᱨᱟᱹ ᱢᱮᱪᱤᱝᱚᱜ ᱠᱟᱱᱟ᱾ ᱡᱚᱢ ᱵᱟᱲᱟ ᱠᱚ ᱪᱟᱵᱟ ᱟᱠᱟᱱᱟ ᱟᱨ ᱱᱩᱠᱤᱱᱟᱜ ᱫᱚ ᱯᱷᱳᱴᱳ ᱥᱩᱴ ᱪᱟᱹᱞᱩ ᱟᱠᱟᱱ ᱛᱟᱹᱠᱤᱱᱟ᱾ ᱱᱩᱭ ᱦᱚᱸ ᱢᱤᱫᱴᱤᱡ, ᱚᱱᱟ ᱪᱮᱫ ᱢᱩᱵᱷᱤ? ᱮᱠ ᱛᱷᱤ ᱰᱟᱭᱤᱱ᱾ ᱟᱨ ᱱᱩᱭ ᱫᱚ ᱫᱩᱥᱨᱤ ᱛᱷᱤ ᱰᱟᱭᱤᱱ᱾ ᱰᱟᱭᱤᱱ ᱯᱟᱨᱴ 2᱾ ᱦᱳᱭ, ᱱᱤᱛᱚᱜ ᱫᱚ ᱱᱟᱦᱟᱜ ᱱᱩᱠᱤᱱ ᱨᱮᱥᱴ ᱠᱚ ᱦᱟᱛᱟᱣ ᱵᱟᱲᱟ ᱠᱟᱛᱮ, ᱥᱟᱡᱟᱣ ᱵᱟᱲᱟ ᱠᱟᱛᱮ ᱱᱟᱦᱟᱜ ᱚᱰᱚᱠᱚᱜᱼᱟ ᱞᱮ ᱱᱟᱦᱟᱜ᱾ ᱟᱨ ᱥᱚᱦᱟᱜᱤ ᱫᱚ, ᱩᱱᱤ ᱫᱚ ᱠᱟᱹᱢᱤ ᱦᱚᱲ ᱛᱟᱞᱮ, ᱟᱨ ᱪᱮᱫ ᱪᱤᱠᱟᱹᱭᱟᱵᱚᱱ? ᱩᱱᱤ ᱵᱟᱠᱷᱟᱱ ᱢᱟ ᱟᱵᱚ ᱥᱚᱝᱥᱟᱨ ᱵᱟᱝ ᱪᱟᱹᱞᱩᱜ ᱛᱟᱹᱞᱤᱧᱟ᱾ ᱩᱱᱤ ᱜᱮ ᱪᱷᱩᱴᱟᱹᱣ ᱠᱟᱱᱟᱭ ᱱᱚᱣᱟ ᱠᱚ ᱠᱟᱹᱴᱤᱡ ᱪᱩᱞᱩᱝ ᱠᱟᱹᱢᱤ ᱠᱚ ᱞᱟᱹᱜᱤᱫ᱾ ᱡᱚᱢ ᱵᱟᱲᱟ ᱠᱚ ᱠᱚᱢᱯᱞᱤᱴ ᱦᱩᱭ ᱠᱟᱱᱟ, ᱱᱤᱛᱚᱜ ᱱᱚᱣᱟ ᱠᱚ ᱜᱟᱥᱟᱜ ᱤᱧ, ᱱᱚᱣᱟ ᱜᱟᱥᱟ ᱵᱟᱲᱟ ᱠᱟᱛᱮ ᱛᱟᱨᱯᱚᱨ ᱠᱟᱹᱴᱤᱡ ᱪᱩᱞᱩᱝ ᱨᱮᱥᱴ ᱦᱟᱛᱟᱣ ᱤᱧ᱾ ᱱᱤᱛᱚᱜ ᱜᱮ ᱦᱩᱭᱩᱜᱼᱟ ᱱᱟᱦᱟᱜ᱾ ᱟᱪᱪᱷᱟ, ᱛᱚᱵᱮ ᱴᱷᱤᱠ ᱜᱮᱭᱟ᱾ ᱛᱚ ᱯᱷᱟᱭᱱᱟᱞᱤ, ᱢᱟᱱᱮ ᱪᱮᱫ ᱞᱟᱹᱭ ᱜᱮᱭᱟ ᱠᱚ, ᱤᱱᱟᱹ ᱢᱚᱥᱛᱤ ᱨᱮ ᱢᱮᱱᱟᱜ ᱞᱮᱭᱟ, ᱵᱤᱡᱤ ᱨᱮ ᱢᱮᱱᱟᱜ ᱞᱮᱭᱟ, ᱱᱩᱠᱩ ᱠᱚ ᱦᱮᱡ ᱟᱠᱟᱱᱟ ᱠᱚ ᱥᱮ, ᱛᱚ ᱟᱫᱚ ᱴᱳᱴᱟᱞᱤ ᱢᱟᱱᱮ ᱵᱷᱤᱰᱤᱭᱳ ᱞᱟᱹᱜᱤᱫ ᱦᱚᱸ ᱵᱟᱹᱞᱤᱧ ᱥᱚᱢᱚᱭ ᱧᱟᱢᱮᱫᱼᱟ ᱞᱤᱧ᱾ ᱠᱷᱟᱹᱞᱤ ᱠᱟᱹᱴᱤᱡ ᱪᱩᱞᱩᱝ ᱜᱮ ᱫᱮᱠᱷᱟ ᱠᱮᱫ ᱯᱮᱭᱟᱞᱤᱧ, ᱵᱟᱹᱵᱩ ᱛᱟᱠᱚ ᱦᱮᱡ ᱮᱱᱟ ᱠᱚ, ᱩᱱᱠᱩᱣᱟᱜ ᱦᱚᱸ ᱯᱞᱟᱱ ᱵᱟᱝ ᱛᱟᱦᱮᱸ ᱞᱮᱱᱟ ᱱᱚᱛᱮ ᱵᱚᱞᱚᱱ ᱞᱟᱹᱜᱤᱫ, ᱠᱤᱱᱛᱩ ᱚᱱᱠᱟ ᱰᱮᱨᱤᱭᱮᱱᱟ ᱠᱤᱱ ᱡᱮ ᱟᱫᱚ ᱵᱟᱫᱽᱫᱷᱚ ᱨᱮ ᱱᱚᱰᱮ ᱜᱮ ᱛᱟᱦᱮᱸ ᱦᱩᱭᱮᱱ ᱛᱟᱹᱠᱤᱱᱟ᱾ ᱛᱚ ᱡᱷᱚᱛᱚ ᱦᱚᱲ ᱯᱩᱱᱤ ᱢᱮᱱᱟᱜ ᱞᱮᱭᱟ ᱱᱟᱦᱟᱜ, ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱯᱩᱨᱟᱹ ᱥᱟᱶ ᱛᱮᱜᱮ ᱱᱟᱦᱟᱜ ᱪᱟᱞᱟᱜ ᱠᱟᱱᱟᱞᱮ ᱜᱩᱲᱤᱭᱟᱹ ᱫᱤᱥᱚᱢ᱾ ᱛᱚ ᱱᱩᱭ ᱦᱚᱸ ᱵᱟᱭ ᱪᱟᱞᱟᱣ ᱠᱟᱱᱟ, ᱚᱠᱚᱭ ᱦᱚᱸ ᱤᱱᱟᱹᱝ ᱵᱟᱠᱚ ᱪᱟᱞᱟᱜ ᱜᱮᱭᱟ ᱠᱚ᱾ ᱢᱮᱪ ᱧᱮᱞ᱾ ᱦᱳᱭ, ᱥᱯᱮᱥᱤᱯᱷᱤᱠᱟᱞᱤ ᱱᱩᱭ ᱫᱚ ᱥᱯᱮᱥᱟᱞ ᱜᱮᱥᱴ ᱦᱤᱥᱟᱹᱵ ᱛᱮ ᱦᱮᱡ ᱟᱹᱜᱩ ᱠᱟᱫᱮᱭᱟᱞᱮ᱾ ᱛᱚ ᱪᱟᱞᱟᱣ ᱞᱮᱱᱟ ᱞᱮ ᱟᱨ ᱱᱚᱰᱮ ᱢᱤᱫᱴᱤᱡ ᱛᱟᱞᱟᱨᱮ ᱱᱚᱰᱮ ᱯᱷᱟᱝᱥᱚᱱ, ᱚᱱᱟ ᱠᱷᱟᱹᱛᱤᱨ ᱛᱮᱜᱮ ᱛᱟᱦᱮᱱ ᱫᱚ ᱢᱟᱱᱮ ᱯᱞᱟᱱ ᱛᱟᱦᱮᱸ ᱞᱮᱱᱟ᱾ ᱠᱤᱱᱛᱩ ᱨᱮᱰᱤ ᱞᱮᱱᱟ ᱵᱚᱱ, ᱚᱱᱟ ᱠᱚ ᱩᱫᱩᱜ ᱵᱟᱵᱚᱱ ᱵᱟᱵᱚᱱ ᱞᱟᱹᱭ ᱠᱮᱫ ᱫᱚᱧ, ᱟᱵᱚ ᱢᱟ ᱯᱩᱨᱟᱹ ᱵᱮᱥᱛᱚ ᱨᱮ ᱢᱮᱱᱟᱜ ᱛᱟᱵᱚᱱ᱾ ᱛᱚ ᱴᱷᱤᱠ ᱜᱮᱭᱟ, ᱚᱱᱟ ᱢᱟ ᱵᱟᱝ ᱦᱩᱭ ᱞᱮᱱ ᱛᱟᱞᱮᱭᱟ ᱯᱩᱨᱟᱹ ᱵᱮᱥ ᱞᱮᱠᱟ᱾ ᱦᱳᱭ, ᱠᱷᱟᱹᱞᱤ ᱡᱟᱦᱟᱸ ᱯᱷᱳᱴᱳ ᱜᱮ ᱱᱟᱦᱟᱜ ᱯᱳᱥᱴ ᱟᱞᱮ, ᱚᱠᱚᱭ ᱠᱚᱯᱮ ᱤᱱᱥᱴᱟᱜᱨᱟᱢ ᱨᱮ ᱯᱷᱚᱞᱳ ᱞᱮᱭᱟ ᱯᱮ ᱱᱟᱦᱟᱜ, ᱧᱮᱞ ᱧᱟᱢᱟ ᱯᱮ ᱱᱟᱦᱟᱜ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ, ᱟᱨ ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱚᱱᱟ ᱫᱚ ᱱᱟᱦᱟᱜ ᱥᱮᱛᱟᱜ ᱠᱷᱚᱱ ᱜᱮ ᱱᱟᱦᱟᱜ ᱮᱛᱚᱦᱚᱵᱟᱞᱮ᱾ ᱟᱫᱚ ᱫᱟᱲᱮ ᱵᱟᱹᱪᱩᱜ, ᱱᱩᱭᱟᱜ ᱫᱚ ᱮᱱᱟᱨᱡᱤ ᱢᱮᱱᱟᱜ ᱛᱟᱭᱟ, ᱤᱧ ᱫᱚ ᱮᱱᱟᱨᱡᱤ ᱵᱟᱹᱪᱩᱜ ᱛᱤᱧᱟ᱾ ᱱᱩᱭ ᱜᱮ ᱠᱷᱟᱹᱞᱤ ᱜᱚᱦᱚᱲ ᱟᱹᱜᱩ ᱠᱟᱛᱮ ᱦᱤᱡᱩᱜ ᱢᱮ, ᱢᱩᱪᱟᱹᱫᱟᱞᱟᱝ᱾ ᱛᱚ ᱢᱟ ᱛᱚᱵᱮ ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ, ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ, ᱦᱳᱭ, ᱚᱱᱟᱜᱮ ᱦᱤᱲᱤᱧ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱛᱟᱦᱮᱱ ᱛᱟᱵᱚᱱ ᱯᱮ, ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱯᱮ᱾ ᱵᱟᱭ ᱵᱟᱭ, ᱴᱟᱴᱟ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾